ᱢᱤᱫᱴᱮᱱ ᱡᱩᱣᱟᱹᱱ ᱠᱚᱲᱟᱣᱟᱜ ᱞᱟᱸᱫᱟ ᱠᱷᱚᱱ ᱥᱟᱹᱨᱤ ᱟᱨ ᱢᱤᱫᱴᱮᱱ ᱡᱩᱣᱟᱹᱱ ᱠᱩᱲᱤᱭᱟᱜ ᱞᱟᱸᱫᱟ ᱫᱚ ᱟᱹᱰᱤ ᱪᱮᱦᱨᱟ ᱜᱮ ᱧᱮᱞᱚᱜᱼᱟ᱾ ᱢᱮᱱᱠᱷᱟᱱ ᱪᱮᱦᱨᱟ ᱡᱩᱣᱟᱹᱱ ᱠᱩᱲᱤᱭᱟᱜ ᱨᱟᱜ ᱠᱷᱚᱱ ᱢᱤᱫᱴᱮᱱ ᱡᱩᱣᱟᱹᱱ ᱠᱚᱲᱟᱣᱟᱜ ᱨᱟᱜ ᱨᱮᱭᱟᱜ ᱦᱟᱹᱥᱩ ᱫᱚ ᱥᱟᱹᱨᱤᱜᱮ ᱟᱹᱰᱤ ᱵᱟᱹᱲᱛᱤ ᱜᱮ ᱛᱟᱦᱮᱱᱟ᱾ ᱫᱷᱟᱹᱨᱛᱤ ᱡᱤᱭᱚᱱ ᱨᱮ ᱱᱚᱝᱠᱟᱱ ᱢᱤᱢᱤᱫ ᱢᱟᱱᱣᱟ ᱢᱮᱱᱟᱜ ᱠᱚᱣᱟ, ᱡᱟᱦᱟᱸᱭ ᱟᱢ ᱠᱷᱚᱱ ᱥᱟᱺᱜᱤᱧᱮ ᱛᱟᱦᱮᱱ ᱨᱮᱦᱚᱸᱭ ᱨᱟᱜ ᱦᱚᱪᱚ ᱢᱮᱭᱟ ᱟᱨ ᱟᱢ ᱥᱩᱨ ᱨᱮ ᱦᱮᱡ ᱞᱮᱱ ᱨᱮᱦᱚᱸ ᱟᱢᱮ ᱨᱟᱜ ᱦᱚᱪᱚ ᱢᱮᱭᱟ᱾ ᱟᱯᱱᱟᱨ ᱦᱚᱲ ᱥᱮ ᱡᱟᱦᱟᱸᱭ ᱜᱮ ᱟᱢᱟᱜ ᱢᱚᱱ ᱚᱱᱛᱚᱨ ᱡᱷᱤᱡ ᱠᱟᱛᱮ ᱥᱟᱱᱟᱢᱟᱜ ᱫᱚ ᱟᱞᱚᱢ ᱞᱟᱹᱭ ᱟᱭᱟ᱾ ᱱᱚᱝᱠᱟᱱ ᱢᱤᱫᱴᱮᱱ ᱥᱚᱢᱚᱭ ᱦᱤᱡᱩᱜᱼᱟ, ᱚᱱᱟ ᱟᱢᱟᱜ ᱠᱟᱛᱷᱟ ᱛᱮᱜᱮ ᱟᱢᱮ ᱦᱟᱹᱥᱩ ᱦᱚᱪᱚ ᱢᱮᱭᱟ᱾ ᱡᱟᱦᱟᱸᱭ ᱴᱷᱮᱱ ᱟᱢᱟᱜ ᱢᱮᱫ ᱫᱟᱜ ᱨᱮᱭᱟᱜ ᱫᱟᱢ ᱵᱟᱹᱱᱩᱜ ᱠᱷᱟᱱ, ᱩᱱᱤ ᱴᱷᱮᱱ ᱫᱚ ᱟᱞᱚᱢ ᱨᱟᱜᱟ᱾ ᱟᱨ ᱡᱟᱦᱟᱸᱭ ᱴᱷᱮᱱ ᱟᱢᱟᱜ ᱠᱟᱛᱷᱟ ᱨᱮᱭᱟᱜ ᱯᱚᱨᱦᱚ ᱵᱟᱹᱱᱩᱜ ᱠᱷᱟᱱ, ᱩᱱᱤ ᱫᱚ ᱟᱞᱚᱢ ᱥᱚᱞᱦᱟᱣᱟᱭᱟ᱾ ᱟᱨ ᱡᱟᱦᱟᱸᱭ ᱴᱷᱮᱱ ᱟᱢᱟᱜ ᱴᱟᱭᱤᱢ ᱨᱮᱭᱟᱜ ᱡᱟᱦᱟᱱ ᱫᱟᱢ ᱵᱟᱹᱱᱩᱜ ᱠᱷᱟᱱ, ᱩᱱᱤ ᱴᱷᱮᱱ ᱟᱢᱟᱜ ᱫᱟᱢᱟᱱᱟᱜ ᱴᱟᱭᱤᱢ ᱟᱞᱚᱢ ᱱᱚᱥᱴᱚᱭᱟ᱾ ᱱᱚᱣᱟ ᱫᱷᱟᱹᱨᱛᱤ ᱯᱩᱨᱤ ᱨᱮ ᱨᱩᱯ ᱨᱮᱭᱟᱜ ᱵᱮᱵᱽᱥᱟ ᱦᱩᱭᱩᱜᱼᱟ, ᱢᱮᱱᱠᱷᱟᱱ ᱢᱚᱱ ᱨᱮᱭᱟᱜ ᱫᱚ ᱵᱟᱝ᱾ ᱱᱚᱣᱟ ᱫᱷᱟᱹᱨᱛᱤ ᱨᱮ ᱢᱟᱝᱱᱟ ᱛᱮᱜᱮ ᱠᱚᱥᱴᱚ ᱫᱚ ᱧᱟᱢᱚᱜᱼᱟ, ᱢᱮᱱᱠᱷᱟᱱ ᱥᱟᱹᱨᱤ ᱫᱩᱞᱟᱹᱲ ᱫᱚ ᱵᱟᱝ ᱧᱟᱢᱚᱜᱼᱟ᱾ ᱡᱟᱦᱟᱸᱭ ᱦᱚᱲ ᱵᱟᱨ ᱵᱟᱨᱮᱢ ᱤᱠᱟᱹ ᱠᱟᱭ ᱠᱷᱟᱱ, ᱚᱱᱟ ᱫᱚ ᱚᱥᱟᱨ ᱢᱚᱱ ᱨᱮᱭᱟᱜ ᱟᱹᱰᱤ ᱢᱟᱨᱟᱝ ᱢᱤᱫᱴᱮᱱ ᱨᱩᱯ ᱠᱟᱱᱟ᱾ ᱢᱮᱱᱠᱷᱟᱱ ᱡᱟᱦᱟᱸᱭ ᱦᱚᱲ ᱵᱟᱨ ᱵᱟᱨᱮᱢ ᱯᱟᱹᱛᱭᱟᱹᱣᱟᱭ ᱠᱷᱟᱱ, ᱚᱱᱟ ᱫᱚ ᱢᱤᱫᱴᱮᱱ ᱞᱩᱲᱩ ᱦᱚᱲᱟᱜ ᱠᱟᱹᱢᱤ ᱠᱟᱱᱟ᱾ ᱡᱟᱦᱟᱸᱭ ᱟᱢ ᱢᱚᱱ ᱚᱱᱛᱚᱨ ᱛᱮᱭ ᱫᱩᱞᱟᱹᱲ ᱢᱮᱭᱟ, ᱩᱱᱤ ᱫᱚ ᱱᱚᱣᱟ ᱯᱮᱭᱟ ᱠᱟᱹᱢᱤ ᱛᱤᱥ ᱨᱮᱦᱚᱸ ᱵᱟᱭ ᱠᱟᱹᱢᱤᱭᱟ᱾ ᱱᱟᱢᱵᱟᱨ 1, ᱯᱚᱨᱤᱥᱛᱷᱤᱛᱤ ᱡᱟᱦᱟᱸ ᱛᱤᱱᱟᱹᱜ ᱜᱮ ᱦᱟᱨᱚᱱ ᱟᱨ ᱠᱚᱥᱴᱚ ᱦᱩᱭᱩᱜ ᱨᱮᱦᱚᱸ, ᱜᱩᱡᱩᱜ ᱨᱮᱦᱚᱸ ᱟᱢᱟᱜ ᱛᱤ ᱫᱚ ᱛᱤᱥ ᱨᱮᱦᱚᱸ ᱵᱟᱭ ᱚᱲᱟᱜᱟ᱾ ᱱᱟᱢᱵᱟᱨ 2, ᱡᱟᱦᱟᱸ ᱛᱤᱱᱟᱹᱜ ᱵᱮᱥᱛᱚᱭᱮ ᱛᱟᱦᱮᱱ ᱨᱮᱦᱚᱸ, ᱵᱟᱝ ᱫᱚ ᱠᱟᱹᱢᱤ ᱛᱮ ᱟᱨ ᱵᱟᱝ ᱫᱚ ᱮᱢᱟᱱ ᱛᱮᱭᱟᱜ ᱛᱮ, ᱢᱮᱱᱠᱷᱟᱱ ᱟᱢᱟᱜ ᱫᱟᱢᱟᱱᱟᱜ ᱥᱚᱢᱚᱭ ᱫᱚ ᱛᱤᱥ ᱨᱮᱦᱚᱸ ᱵᱟᱭ ᱱᱚᱥᱴᱚᱭᱟ᱾ ᱱᱟᱢᱵᱟᱨ 3, ᱡᱟᱦᱟᱸᱭ ᱦᱚᱲ ᱥᱟᱢᱟᱝ ᱨᱮ ᱟᱢᱟᱜ ᱚᱯᱚᱢᱟᱱ ᱫᱚ ᱛᱤᱥ ᱨᱮᱦᱚᱸ ᱵᱟᱭ ᱧᱮᱞ ᱥᱟᱦᱟᱣᱟ, ᱛᱤᱥ ᱨᱮᱦᱚᱸ ᱵᱟᱭ ᱧᱮᱞ ᱥᱟᱦᱟᱣᱟ᱾ ᱵᱷᱤᱰᱤᱭᱳ ᱯᱮ ᱠᱩᱥᱤᱭᱟᱫᱟᱜ ᱠᱷᱟᱱ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ, ᱟᱨ ᱪᱮᱱᱮᱞ ᱨᱮᱯᱮ ᱱᱟᱣᱟᱭ ᱠᱷᱟᱱ ᱪᱮᱱᱮᱞ ᱥᱟᱵᱥᱠᱨᱟᱭᱤᱵ ᱛᱟᱵᱚᱱ ᱯᱮ᱾ ᱡᱚᱛᱚ ᱠᱚ ᱡᱚᱦᱟᱨ᱾